ᱛᱚ ᱡᱚᱦᱟᱨ ᱜᱮ ᱜᱟᱛᱮ ᱠᱚ, LSP ᱯᱟᱜᱟᱱᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱤᱛᱚᱜ ᱫᱚ ᱱᱚᱣᱟ ᱫᱷᱟᱨᱟ, ᱱᱤᱛᱚᱜ ᱜᱮ ᱡᱟᱥᱴ ᱠᱤᱪᱷᱩ ᱠᱷᱚᱱ ᱞᱟᱦᱟ ᱯᱮᱲᱟ ᱚᱲᱟᱜ ᱞᱮ ᱥᱮᱴᱮᱨ ᱟᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱯᱮᱲᱟ ᱚᱲᱟᱜ ᱞᱮ ᱵᱚᱞᱚ ᱟᱠᱟᱱᱟ᱾ ᱟᱫᱚ ᱛᱮᱦᱮᱧ ᱫᱚ ᱱᱚᱰᱮ ᱟᱹᱭᱩᱵ ᱵᱮᱲᱟ ᱰᱨᱟᱢᱟ ᱢᱮᱱᱟᱜᱼᱟ, ᱢᱟᱱᱮ ᱡᱟᱛᱨᱟ ᱢᱮᱱᱟᱜᱼᱟ᱾ ᱟᱫᱚ ᱦᱟᱸᱜ ᱚᱱᱟᱜᱮ ᱥᱮᱴᱮᱨ ᱦᱩᱭ ᱠᱟᱱᱟ ᱛᱚ ᱠᱤᱪᱷᱩ ᱠᱷᱚᱱ ᱞᱟᱦᱟ ᱜᱮ᱾ ᱟᱫᱚ ᱠᱟᱹᱴᱤᱡ ᱯᱷᱨᱮᱥ ᱵᱟᱲᱟ ᱦᱩᱭᱩᱜ ᱠᱟᱱᱟ ᱟᱨᱠᱤ, ᱮᱢᱚᱱ ᱡᱷᱟᱹᱞ ᱞᱮ ᱦᱮᱡ ᱟᱠᱟᱱᱟ, ᱢᱟᱱᱮ 100 ᱠᱤᱞᱳᱢᱤᱴᱟᱨ ᱜᱟᱹᱰᱤ ᱞᱮ ᱪᱟᱹᱞᱩ ᱟᱠᱟᱫᱟ, ᱢᱟᱱᱮ ᱞᱟᱸᱜᱟ ᱪᱟᱵᱟ ᱟᱠᱟᱱᱟᱞᱮ, ᱢᱮᱫᱦᱟ ᱠᱚ ᱜᱚᱥᱚ ᱪᱟᱵᱟ ᱟᱠᱟᱱ ᱛᱟᱞᱮᱭᱟ, ᱧᱮᱞ ᱫᱟᱲᱮᱭᱟᱜ ᱠᱟᱱ ᱜᱮᱭᱟ ᱯᱮ ᱛᱚ᱾ ᱱᱚᱜᱼᱚᱭ ᱢᱟᱱᱮ ᱢᱚᱴᱟᱢᱩᱴᱤ ᱯᱷᱨᱮᱥ ᱵᱟᱲᱟᱜ ᱠᱟᱱᱟᱞᱮ ᱟᱨᱠᱤ, ᱱᱚᱜᱼᱚᱭ ᱵᱤᱨᱟᱴ ᱯᱷᱨᱮᱥ ᱡᱩᱴᱟᱹᱣ ᱟᱠᱟᱱ ᱛᱟᱞᱮᱭᱟ, ᱢᱟᱱᱮ ᱱᱤᱛᱚᱜ ᱫᱚ ᱧᱮᱞ ᱢᱮᱥᱮ ᱠᱟᱹᱴᱤᱡ ᱠᱚᱭᱚᱜ ᱢᱮ, ᱴᱷᱤᱠᱟᱹ ᱧᱚᱜ ᱢᱮᱭᱟ ᱠᱚ ᱤᱱᱟᱹ ᱠᱷᱟᱱ᱾ ᱯᱷᱨᱮᱥ ᱧᱚᱜ ᱱᱟᱞᱮ, ᱯᱷᱨᱮᱥ ᱵᱟᱲᱟᱭ ᱱᱟᱞᱮ ᱟᱨᱠᱤ, ᱟᱹᱰᱤ ᱡᱷᱟᱹᱞ ᱠᱷᱚᱱ ᱞᱮ ᱦᱮᱡ ᱟᱠᱟᱱᱟ ᱛᱚ, ᱢᱟᱱᱮ ᱞᱟᱸᱜᱟ ᱪᱟᱵᱟ ᱞᱮᱱᱟᱞᱮ᱾ ᱱᱤᱛᱚᱜ ᱫᱚ ᱠᱟᱹᱴᱤᱡ ᱡᱤᱨᱟᱹᱣ ᱵᱟᱲᱟᱭ ᱱᱟ, ᱨᱮᱥᱴ ᱠᱚᱞᱮ ᱦᱟᱛᱟᱣ ᱠᱮᱫᱟ᱾ ᱟᱫᱚ ᱱᱤᱛᱚᱜ ᱫᱚ ᱱᱚᱜᱼᱚᱭ ᱱᱚᱰᱮ ᱢᱤᱫᱴᱮᱱ ᱱᱩᱜᱼᱩ ᱱᱩᱭ ᱟᱡ ᱛᱮᱧᱟᱝ ᱛᱟᱠᱚ ᱚᱲᱟᱜ ᱠᱟᱱᱟ ᱱᱚᱰᱮ ᱫᱚ᱾ ᱱᱩᱜᱼᱩᱭ ᱯᱮ ᱧᱮᱞ ᱫᱟᱲᱮᱭᱟᱭ ᱠᱟᱱᱟ, ᱱᱩᱜᱼᱩ ᱱᱩᱭ ᱟᱡ ᱛᱮᱧᱟᱝ ᱛᱟᱠᱚ ᱚᱲᱟᱜ ᱠᱟᱱᱟ, ᱱᱚᱰᱮ ᱜᱮᱞᱮ ᱦᱮᱡ ᱟᱠᱟᱱᱟ᱾ ᱟᱨ ᱱᱚᱰᱮ ᱜᱮ ᱧᱤᱫᱟᱹ ᱵᱮᱲᱟ ᱯᱷᱟᱱᱥᱮᱱ ᱢᱮᱱᱟᱜᱼᱟ ᱦᱟᱸᱜ, ᱟᱨ ᱛᱮᱦᱮᱧ ᱫᱚ ᱱᱚᱰᱮ ᱜᱮᱞᱮ ᱛᱟᱦᱮᱱᱟ᱾ ᱟᱨ ᱧᱮᱞ ᱞᱮᱜᱮ ᱞᱮ ᱰᱨᱟᱢᱟ ᱞᱮ ᱧᱮᱞ ᱮᱫᱟ ᱥᱮ ᱵᱟᱝ ᱦᱟᱸᱜ᱾ ᱟᱨ ᱱᱚᱰᱮ ᱰᱨᱟᱢᱟ ᱦᱩᱭᱩᱜ ᱠᱟᱱᱟ ᱦᱟᱸᱜ᱾ ᱟᱨ ᱪᱚᱞᱚ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ LSP ᱯᱟᱜᱟᱱᱢᱟᱱᱰᱤ ᱤᱭᱩᱴᱩᱵᱽ ᱪᱮᱱᱮᱞ ᱯᱮ ᱱᱟᱣᱟ ᱜᱮ ᱛᱟᱵᱚᱱ, ᱩᱱᱠᱩ ᱫᱚ ᱞᱚᱜᱚᱱ ᱞᱚᱜᱚᱱ ᱥᱟᱵᱥᱠᱨᱟᱭᱤᱵᱽ ᱛᱟᱵᱚᱱ ᱯᱮ᱾ ᱯᱮᱡᱽ ᱠᱚ ᱦᱟᱛᱟᱣ ᱠᱟᱛᱮ ᱯᱚᱠᱚᱴ ᱨᱮ ᱵᱟᱭ ᱠᱟᱜ ᱠᱟᱱᱟ᱾ ᱠᱤᱪᱷᱩ ᱠᱚᱭᱮᱠ ᱠᱚ ᱡᱩᱫᱤ ᱟᱯᱮᱭᱟᱜ ᱯᱮᱠᱮᱴ ᱨᱮ ᱯᱮᱡᱽ ᱠᱚ ᱧᱟᱢᱟ, ᱮᱱᱠᱷᱟᱱ ᱯᱮᱡᱽ ᱫᱚᱠᱚ ᱠᱚᱭ ᱯᱮᱭᱟ᱾ ᱯᱚᱨᱚᱵᱽ ᱮᱱᱮᱡ ᱴᱟᱺᱰᱤ ᱨᱮ ᱥᱮᱴᱮᱨ ᱠᱟᱱᱟ᱾ ᱟᱨ ᱱᱚᱜᱼᱚᱭ ᱟᱹᱰᱤ ᱡᱳᱨ ᱡᱚᱢᱚᱠ, ᱟᱹᱰᱤ ᱡᱳᱨᱥᱳᱨ ᱡᱚᱢᱠᱟᱣ ᱠᱟᱛᱮ ᱠᱚ ᱮᱱᱮᱡ ᱠᱚ ᱪᱷᱩᱴᱟᱹᱣ ᱠᱟᱱᱟ᱾ ᱟᱨ ᱱᱚᱛᱮ ᱦᱚᱸ ᱟᱞᱮ ᱥᱮᱫ, ᱢᱟᱱᱮ ᱪᱮᱫ, ᱟᱞᱮ ᱫᱤᱥᱚᱢ, ᱢᱟᱱᱮ, ᱟᱨ ᱟᱞᱮ ᱫᱚ ᱢᱟᱱᱮ ᱯᱟᱲᱟᱜ ᱠᱟᱱᱟ ᱛᱚ, ᱢᱟᱱᱮ ᱟᱹᱰᱤ ᱡᱷᱟᱹᱞ ᱜᱮᱭᱟ᱾ ᱱᱚᱰᱮ ᱠᱷᱚᱱ 100 ᱠᱤᱞᱳᱢᱤᱴᱟᱨ ᱟᱞᱮᱭᱟᱜ ᱚᱲᱟᱜ ᱡᱷᱟᱹᱞ ᱨᱮ ᱢᱮᱱᱟᱜ ᱛᱟᱞᱮᱭᱟ, 100 ᱠᱤᱞᱳᱢᱤᱴᱟᱨ ᱡᱷᱟᱹᱞ ᱞᱮ ᱦᱮᱡ ᱠᱟᱱᱟ ᱵᱟᱭᱤᱠ ᱛᱮ᱾ ᱟᱨ ᱱᱚᱰᱮ ᱯᱟᱛᱟ ᱮᱱᱮᱡ, ᱢᱟᱱᱮ ᱡᱟᱭᱦᱳᱠ, ᱯᱚᱨᱚᱵᱽ ᱮᱱᱮᱡ ᱧᱮᱞ, ᱢᱟᱱᱮ ᱱᱚᱰᱮ ᱢᱮᱱᱟᱜ ᱠᱚᱣᱟ ᱛᱚ ᱯᱮᱲᱟ, ᱚᱱᱟ ᱠᱷᱟᱹᱛᱤᱨ ᱱᱚᱰᱮ ᱞᱮ ᱦᱮᱡ ᱠᱟᱱᱟ᱾ ᱟᱨ ᱟᱹᱰᱤ ᱡᱳᱨᱥᱳᱨ ᱡᱚᱢᱠᱟᱣ ᱠᱟᱱᱟ, ᱟᱹᱰᱤ ᱡᱳᱨ ᱵᱷᱤᱲ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟ ᱧᱮᱞ ᱛᱟᱵᱚᱱ ᱯᱮ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱰᱮ ᱵᱤᱞᱤ ᱵᱷᱟᱹᱡᱤᱭᱮᱫᱟ ᱟᱨ ᱟᱹᱰᱤ ᱡᱳᱨ ᱫᱟᱠᱟ ᱨᱮᱸᱜᱮᱡ ᱠᱟᱱᱟ ᱥᱮ, ᱟᱨ ᱱᱚᱰᱮ ᱪᱟᱣᱢᱤᱱ ᱚᱰᱟᱨ ᱦᱩᱭ ᱠᱟᱱᱟ ᱟᱨ ᱪᱟᱣᱢᱤᱱ ᱞᱤᱧ ᱡᱚᱢ ᱞᱟᱹᱜᱤᱫ᱾ ᱚᱱᱟ ᱠᱷᱟᱹᱛᱤᱨ ᱜᱮ ᱱᱚᱰᱮ ᱠᱟᱹᱴᱤᱡ ᱣᱮᱴ ᱦᱩᱭ ᱠᱟᱱᱟ᱾ ᱟᱨ ᱱᱚᱣᱟ ᱯᱮ ᱧᱮᱞ ᱫᱟᱲᱮᱭᱟᱜ, ᱟᱹᱰᱤ ᱨᱮᱸᱜᱮᱡ ᱛᱮ ᱢᱮᱫᱦᱟ ᱠᱚ ᱜᱚᱥᱚ ᱪᱟᱵᱟ ᱟᱠᱟᱱᱟ᱾ ᱛᱚ ᱨᱮᱸᱜᱮᱡ ᱠᱟᱱᱟ ᱥᱮ ᱟᱹᱰᱤ ᱡᱳᱨ, ᱱᱤᱛᱚᱜ ᱠᱟᱹᱴᱤᱡ ᱡᱚᱢ ᱦᱩᱭᱩᱜᱼᱟ, ᱠᱟᱹᱴᱤᱡ ᱱᱟᱥᱛᱟ ᱦᱩᱭᱩᱜᱼᱟ, ᱛᱟᱨᱯᱚᱨᱮ ᱟᱨᱚ ᱫᱟᱬᱟᱱ ᱦᱩᱭᱩᱜᱼᱟ᱾ ᱫᱟᱬᱟ ᱛᱮ ᱟᱹᱰᱤ ᱯᱩᱨᱟᱹᱣᱟ᱾ ᱛᱚ ᱱᱚᱝᱠᱟ ᱠᱟᱛᱮ ᱪᱚᱞᱚ ᱴᱷᱤᱠ ᱟᱪᱷᱮ, ᱧᱟᱯᱟᱢ ᱨᱩᱣᱟᱹᱲ ᱠᱟᱛᱮ᱾ ᱱᱚᱰᱮᱱᱟᱜ ᱯᱚᱨᱚᱵᱽ ᱫᱚ ᱟᱨ ᱡᱟᱦᱟᱸ ᱯᱚᱨᱚᱵᱽ ᱥᱮ ᱯᱟᱛᱟ ᱠᱚ ᱦᱩᱭ ᱦᱚᱪᱚᱭᱮᱫᱼᱟ, ᱡᱟᱭᱦᱳᱠ, ᱟᱨ ᱱᱚᱜᱼᱚ ᱱᱚᱰᱮ ᱡᱟᱦᱟᱸᱭ ᱵᱚᱸᱜᱟ ᱢᱮᱱᱟᱭᱟ, ᱱᱩᱭ ᱠᱚᱨᱚᱢ ᱯᱚᱨᱚᱵᱽ, ᱠᱚᱨᱚᱢ ᱯᱚᱨᱚᱵᱽ ᱠᱚ ᱞᱟᱹᱭᱟ ᱱᱚᱣᱟ ᱫᱚ᱾ ᱟᱨ ᱱᱩᱭ ᱵᱚᱸᱜᱟ ᱠᱚ ᱵᱮᱱᱟᱣ ᱠᱟᱫᱮᱭᱟ᱾ ᱱᱩᱜᱼᱩ ᱵᱚᱸᱜᱟ ᱱᱤᱭᱮ ᱛᱮᱜᱮ ᱱᱚᱰᱮᱱᱟᱜ ᱢᱮᱞᱟ ᱫᱚ ᱦᱩᱭᱩᱜ ᱠᱟᱱᱟ ᱟᱨᱠᱤ᱾ ᱠᱚᱨᱚᱢ ᱯᱚᱨᱚᱵᱽ ᱥᱮ ᱪᱮᱫ ᱠᱚ ᱞᱟᱹᱭᱟ, ᱱᱩᱭ ᱫᱚ ᱠᱚᱨᱚᱢ ᱵᱚᱸᱜᱟ ᱠᱟᱱᱟᱭ᱾ ᱮᱠᱷᱚᱱ ᱦᱟᱸᱜ ᱪᱤᱞᱤ ᱠᱟᱱᱟᱭ, ᱡᱟᱭᱦᱳᱠ, ᱠᱚᱨᱚᱢ ᱯᱚᱨᱚᱵᱽ, ᱠᱚᱨᱚᱢ ᱯᱚᱨᱚᱵᱽ ᱠᱚ ᱞᱟᱹᱭᱫᱟ ᱛᱚ, ᱱᱚᱣᱟ ᱫᱚ ᱠᱚᱨᱚᱢ ᱯᱚᱨᱚᱵᱽ ᱠᱚ ᱞᱟᱹᱭᱟ ᱱᱚᱛᱮ ᱨᱮᱫᱚ᱾ ᱟᱫᱚ ᱱᱩᱜᱼᱩᱭ ᱵᱚᱸᱜᱟ ᱠᱚ ᱵᱚᱸᱜᱟ ᱟᱭ ᱠᱟᱱᱟ ᱱᱩᱜᱼᱩ ᱱᱩᱭ ᱜᱮ᱾ ᱟᱫᱚ ᱱᱚᱰᱮ ᱫᱚ ᱩᱱᱤ ᱵᱚᱸᱜᱟ ᱠᱷᱟᱹᱛᱤᱨ ᱛᱮᱜᱮ, ᱟᱨ ᱱᱚᱰᱮ ᱫᱚ ᱱᱩᱭ ᱱᱤᱭᱮ ᱛᱮᱜᱮ ᱢᱮᱞᱟ ᱦᱩᱭᱩᱜ ᱠᱟᱱᱟ ᱟᱨᱠᱤ, ᱱᱩᱭ ᱵᱚᱸᱜᱟ ᱧᱩᱛᱩᱢ ᱛᱮᱜᱮ᱾ ᱟᱫᱚ ᱚᱱᱟ ᱫᱚ ᱠᱚᱨᱚᱢ ᱯᱚᱨᱚᱵᱽ ᱠᱚ ᱧᱩᱛᱩᱢ ᱠᱟᱣᱫᱟ ᱱᱚᱰᱮ ᱫᱚ᱾ ᱟᱨ ᱱᱚᱣᱟ ᱨᱮᱱᱟᱜ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱫᱷᱚᱵᱟᱥᱳᱞ᱾ ᱵᱟᱨ ᱵᱟᱨ ᱦᱚᱪᱪᱷᱮ ᱡᱚᱱ ক্রীড়াখেলা আপনি লাইন দিতে পারে না, ওই ক্রীড়াখেলা লাইনটা দিয়ে দিন। আপনাদের কতবার আপনাকে বলা হচ্ছে, 1 মিনিটের মধ্যে লাইনগুলো দিয়ে দিন। ᱱᱚᱜᱼᱚᱭ ᱵᱤᱱ ᱧᱮᱞ ᱫᱟᱲᱮᱭᱟᱜ ᱠᱟᱱᱟ, ᱛᱮᱦᱮᱧ ᱫᱚ ᱥᱮᱛᱟᱜ ᱮᱱᱟ ᱟᱨᱠᱤ, ᱟᱨ ᱧᱤᱫᱟᱹ ᱫᱚ ᱡᱟᱹᱯᱤᱫ ᱦᱩᱭᱱᱟ, ᱧᱤᱫᱟᱹ ᱵᱮᱲᱟ ᱫᱚ ᱵᱟᱝ ᱦᱮᱡ ᱞᱮᱱᱟ, ᱰᱨᱟᱢᱟ ᱧᱮᱞ ᱫᱚ ᱱᱤᱡᱮ ᱫᱚ ᱵᱟᱝ ᱦᱮᱡ ᱦᱩᱭ ᱞᱮᱱᱟ᱾ ᱟᱨ ᱟᱹᱰᱤ ᱡᱳᱨᱥᱳᱨ ᱠᱚ ᱦᱚᱲ ᱠᱟᱱᱟ, ᱦᱚᱲ ᱠᱟᱱᱟ ᱠᱚ, ᱧᱮᱞ ᱫᱟᱲᱮᱭᱟᱜ ᱠᱟᱱᱟ ᱯᱮ, ᱴᱤᱝ ᱯᱷᱤᱝ ᱠᱚ ᱪᱷᱟᱲᱟᱣ ᱠᱟᱫᱟ ᱱᱚᱣᱟ ᱫᱷᱟᱨᱮ, ᱟᱨ ᱠᱩᱲᱤ ᱦᱚᱯᱚᱱ ᱥᱮᱛᱟᱜ ᱵᱮᱲᱟ ᱫᱚ ᱱᱤᱛᱚᱜ ᱠᱚ ᱪᱷᱟᱲᱟᱣ ᱠᱟᱫᱟ, ᱛᱟᱣ ᱡᱟᱹᱱᱤᱡ ᱪᱚ ᱧᱤᱫᱟᱹ ᱨᱮᱠᱚ ᱪᱷᱟᱲᱟᱣ ᱠᱟᱫᱟ᱾ ᱟᱨ ᱧᱤᱫᱟᱹ ᱵᱮᱲᱟ ᱫᱚ ᱱᱤᱡᱮ ᱫᱚ ᱵᱟᱝ ᱦᱮᱡ ᱦᱩᱭ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱠᱩᱲᱤ ᱦᱚᱯᱚᱱ ᱫᱷᱟᱨᱮ, ᱱᱚᱣᱟ ᱫᱷᱟᱨᱮ ᱯᱩᱨᱟᱹ ᱠᱚ ᱯᱮᱨᱮᱡ ᱠᱟᱫᱟ᱾ ᱟᱨ ᱡᱟᱛᱨᱟ ᱫᱚ ᱱᱤᱛᱚᱜ ᱪᱟᱞᱟᱜ ᱠᱟᱱ ᱜᱮᱭᱟ, ᱞᱟᱥᱴ ᱥᱤᱱ ᱦᱟᱸᱜ ᱵᱟᱹᱠᱤ ᱢᱮᱱᱟᱜ ᱜᱮᱭᱟ᱾ ᱟᱫᱚ ᱚᱱᱟᱜᱮ ᱠᱟᱹᱴᱤᱡ ᱞᱟᱥᱴ ᱥᱤᱱ ᱠᱚ ᱵᱚᱱ ᱧᱮᱞ ᱟᱠᱟᱫᱟ ᱵᱚᱱ, ᱟᱨ ᱚᱱᱟ ᱠᱚᱜᱮ ᱧᱮᱞ ᱥᱚᱸᱜᱮ ᱛᱮ ᱚᱠᱟ ᱞᱮᱠᱟ ᱰᱨᱟᱢᱟ ᱦᱩᱭᱱᱟ᱾ ᱟᱨ ᱱᱚᱰᱮ ᱫᱚ ᱱᱩᱭ ᱫᱚ ᱚᱠᱟ ᱠᱚᱨᱮ ᱠᱚ ᱟᱹᱜᱩ ᱞᱮᱫ ᱠᱚᱣᱟ, ᱟᱨ ᱩᱱᱠᱩᱣᱟᱜ ᱜᱮ ᱦᱩᱭᱩᱜ ᱠᱟᱱ ᱜᱮᱭᱟ ᱱᱚᱜᱼᱚᱭ, ᱟᱹᱣᱨᱤ ᱪᱟᱵᱟᱜᱼᱟ᱾ ᱞᱟᱥᱴ ᱥᱤᱱ ᱢᱮᱱᱟᱜ ᱜᱮᱛᱟ ᱠᱚᱣᱟ᱾ ᱟᱨ ᱱᱩᱠᱩ ᱦᱚᱲ ᱠᱚ ᱧᱮᱞ ᱫᱟᱲᱮᱭᱟᱠᱚ ᱠᱟᱱᱟ ᱥᱮ, ᱵᱤᱥᱟᱞ ᱠᱚ ᱦᱚᱲ ᱠᱟᱱᱟ᱾ ᱚᱱᱠᱟ ᱱᱚᱰᱮ ᱫᱚ ᱠᱷᱟᱹᱞᱤ, ᱱᱚᱣᱟ ᱫᱷᱟᱨᱮ ᱫᱚ ᱠᱷᱟᱹᱞᱤ ᱠᱩᱲᱤ ᱦᱚᱯᱚᱱ ᱟᱭᱳ ᱛᱟᱠᱚ ᱢᱮᱱᱟᱜ ᱠᱚᱣᱟ, ᱱᱚᱣᱟ ᱫᱷᱟᱨᱮ ᱫᱚ ᱠᱷᱟᱹᱞᱤ᱾ ᱟᱨ ᱦᱟᱱᱟ ᱫᱷᱟᱨᱮ ᱫᱚ ᱠᱚᱲᱟ ᱦᱚᱯᱚᱱᱟᱜ ᱦᱟᱸᱜ ᱯᱟᱦᱴᱟ ᱢᱮᱱᱟᱜᱼᱟ, ᱚᱱᱟ ᱧᱮᱞ ᱡᱟᱛᱨᱟ ᱢᱟ ᱪᱟᱞᱟᱜ ᱠᱟᱱ ᱜᱮᱭᱟ᱾ ᱠᱚᱲᱟ ᱦᱚᱯᱚᱱ ᱫᱷᱟᱨᱮ ᱠᱟᱹᱴᱤᱡ ᱪᱟᱞᱟᱣ ᱦᱩᱭᱩᱜᱼᱟ, ᱱᱚᱣᱟ ᱫᱷᱟᱨᱮ ᱫᱚ ᱦᱟᱸᱜ ᱵᱟᱠᱚ ᱛᱟᱦᱮᱸ ᱫᱚᱠᱚ ᱛᱟᱦᱮᱸ ᱦᱚᱪᱚᱜ ᱠᱟᱱ ᱜᱮᱭᱟ, ᱥᱮᱛᱟᱜ ᱠᱟᱱᱟ ᱥᱮ, ᱚᱱᱟ ᱠᱚ ᱧᱮᱞ ᱫᱟᱲᱮᱭᱟᱜ ᱠᱟᱱᱟ᱾ ᱟᱨ ᱵᱮᱥ ᱢᱮᱥᱚ ᱱᱤᱡᱮ ᱦᱚᱸ ᱵᱮᱨᱮᱫ ᱫᱚ ᱦᱩᱭ ᱠᱟᱱᱟ ᱱᱤᱛᱚᱜ ᱜᱮ᱾ ᱟᱨ ᱠᱟᱹᱴᱤᱡ ᱦᱩᱛᱩᱢ ᱵᱟᱲᱟ ᱠᱟᱛᱮ ᱡᱟᱦᱟᱸ ᱞᱮᱠᱟ ᱜᱮ ᱠᱟᱹᱴᱤᱡ ᱡᱟᱛᱨᱟ ᱨᱮᱭᱟᱜ ᱟᱣᱟᱡᱽ ᱟᱸᱡᱚᱢ ᱮᱱ ᱠᱷᱟᱱ ᱜᱮ ᱢᱚᱴᱟᱢᱩᱴᱤ ᱫᱟᱹᱲ ᱦᱮᱡ ᱜᱮ ᱥᱟᱱᱟ, ᱢᱚᱱᱮ ᱦᱩᱭᱱᱟ ᱠᱟᱹᱴᱤᱡ ᱦᱟᱯᱮ ᱧᱮᱞ ᱦᱩᱭ ᱞᱮᱱ ᱜᱮ᱾ ᱟᱨ ᱚᱱᱟ ᱠᱷᱟᱹᱛᱤᱨ ᱜᱮ ᱦᱮᱡ ᱦᱩᱭᱱᱟ, ᱠᱟᱹᱴᱤᱡ ᱧᱮᱞ ᱜᱮᱵᱚᱱ, ᱡᱚᱛᱚ ᱠᱚᱛᱮ ᱵᱚᱱ ᱧᱮᱞ ᱥᱟᱸᱜᱮᱭᱟ᱾ ᱪᱚᱞᱚ ᱛᱚᱵᱮ ᱡᱟᱛᱨᱟ ᱠᱟᱹᱴᱤᱡ᱾ ᱟᱢ ᱫᱚ ᱟᱵᱚ ᱠᱚ ᱥᱟᱶ ᱟᱹᱰᱤ ᱡᱳᱨ ᱛᱮᱯᱮ ᱨᱤᱥᱟᱹᱭ ᱠᱟᱱ ᱛᱟᱦᱮᱱᱟ᱾ ᱟᱢ ᱫᱚ ᱟᱹᱰᱤ ᱫᱤᱱ ᱩᱭᱦᱟᱹᱨᱮᱫ ᱠᱚ ᱛᱟᱦᱮᱱᱟ᱾ ᱦᱳᱭ, ᱟᱢᱟᱜ ᱚᱯᱟᱨᱮᱥᱚᱱ ᱪᱟᱵᱟ ᱞᱮᱱᱠᱷᱟᱱ, ᱟᱢᱮᱢ ᱵᱮᱥ ᱞᱮᱱᱠᱷᱟᱱ, ᱟᱵᱚ ᱚᱲᱟᱜ ᱛᱮᱵᱚᱱ ᱪᱟᱞᱟᱜᱼᱟ᱾ ᱠᱟᱹᱠᱤ ᱟᱭᱳ, ᱦᱩᱞᱟᱹ, ᱥᱚᱯᱚ, ᱡᱷᱚᱛᱚ ᱦᱚᱲ ᱢᱤᱫ ᱴᱷᱮᱱ ᱵᱚᱱ ᱛᱟᱦᱮᱱᱟ᱾ ᱤᱧ ᱥᱮᱱᱚᱜ ᱠᱟᱱᱟ ᱪᱤᱛᱟᱹ᱾ ᱤᱧ ᱥᱮᱱᱚᱜ ᱠᱟᱱᱟ᱾ ᱪᱤᱛᱟᱹ᱾ ᱱᱚᱣᱟ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱡᱟᱛᱨᱟ ᱫᱚ ᱪᱟᱵᱟᱭᱮᱱᱟ ᱟᱨ ᱱᱩᱠᱩ ᱦᱚᱲ ᱯᱩᱨᱟᱹ ᱥᱴᱮᱡᱽ ᱥᱩᱨ ᱨᱮ ᱡᱚᱛᱚ ᱠᱚ ᱴᱷᱮᱞᱟᱣ ᱡᱤᱞᱟᱹᱫ ᱟᱠᱟᱱᱟ᱾ ᱟᱨ ᱱᱤᱛᱚᱜ ᱫᱚ ᱰᱮᱱᱥ ᱠᱟᱹᱴᱤᱡ ᱠᱚ ᱧᱮᱞ ᱞᱟᱹᱜᱤᱫ, ᱥᱮᱛᱟᱜ ᱵᱮᱲᱟ ᱢᱤᱫᱴᱮᱱ ᱵᱟᱨᱭᱟ ᱰᱮᱱᱥ ᱠᱚ ᱫᱮᱠᱷᱟᱣ ᱜᱮᱭᱟ, ᱛᱚ ᱚᱱᱟ ᱰᱮᱱᱥ ᱠᱷᱟᱹᱛᱤᱨ ᱜᱮ ᱡᱚᱛᱚ ᱠᱚ ᱥᱩᱨ ᱠᱚ ᱥᱮᱴᱮᱨ ᱟᱠᱟᱱᱟ᱾ ᱟᱨ ᱤᱧ ᱦᱚᱸ ᱱᱚᱜᱼᱚᱭ ᱤᱧ ᱥᱮᱴᱮᱨ ᱟᱠᱟᱱᱟ ᱥᱮᱛᱟᱜ ᱯᱟᱭᱟᱨ ᱨᱮ, ᱤᱧ ᱦᱚᱸ ᱠᱟᱹᱴᱤᱡ ᱞᱟᱭᱤᱱ ᱤᱧ ᱞᱟᱜᱟᱣ ᱠᱟᱫᱟ ᱰᱮᱱᱥ ᱧᱮᱞ ᱨᱮᱱᱟᱜ᱾ ᱱᱚᱣᱟ ᱥᱴᱮᱡᱽ ᱠᱚ ᱯᱷᱟᱸᱠᱟ ᱜᱮᱭᱟ᱾ ᱟᱨ ᱱᱤᱛᱚᱜ ᱰᱮᱱᱥᱟᱨ ᱠᱚᱠᱚ ᱦᱤᱡᱩᱜ ᱞᱟᱹᱜᱤᱫ, ᱟᱨ ᱰᱮᱱᱥᱟᱨ ᱠᱚᱜᱮ ᱰᱮᱱᱥ ᱫᱚ ᱦᱟᱸᱜ ᱦᱚᱭᱛᱳ ᱠᱟᱹᱴᱤᱡ ᱠᱚ ᱩᱫᱩᱜ ᱟᱯᱮᱭᱟ ᱠᱤ᱾ ᱱᱚᱣᱟ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱰᱨᱟᱢᱟ ᱠᱚᱫᱚ ᱪᱟᱵᱟᱭᱮᱱᱟ, ᱡᱟᱛᱨᱟ ᱠᱚᱦᱚᱸ ᱪᱟᱵᱟᱭᱮᱱᱟ᱾ ᱟᱨ ᱱᱤᱛᱚᱜ ᱫᱚ ᱱᱚᱜᱼᱚᱭ ᱩᱰᱩᱠ ᱦᱩᱭᱩᱜ ᱠᱟᱱᱟ ᱡᱟᱛᱨᱟ ᱴᱟᱺᱰᱤ ᱵᱷᱤᱛᱤᱨ ᱠᱷᱚᱱᱟᱜ ᱫᱚ, ᱵᱟᱭᱨᱮ ᱥᱮᱫ ᱩᱰᱩᱠ ᱦᱩᱭᱩᱜ ᱞᱟᱹᱜᱤᱫ ᱫᱚ᱾ ᱟᱨ ᱧᱮᱞ ᱫᱟᱲᱮᱭᱟᱜ ᱠᱟᱱᱟ ᱯᱮ, ᱦᱚᱲ ᱠᱚᱦᱚᱸ ᱠᱚ ᱵᱷᱤᱲ ᱵᱷᱟᱝᱲᱟᱣᱮᱱᱟ᱾ ᱟᱨ ᱱᱩᱠᱩ ᱯᱮ ᱧᱮᱞ ᱫᱟᱯᱮ ᱪᱮᱫᱠᱟ ᱠᱚ ᱦᱚᱲ ᱞᱮᱱᱟ, ᱟᱹᱰᱤ ᱡᱳᱨᱥᱳᱨ ᱠᱚ ᱦᱚᱲ ᱞᱮᱱᱟ᱾ ᱟᱨ ᱟᱞᱮ ᱥᱮᱫ ᱠᱷᱚᱱ ᱫᱚ ᱡᱚᱛᱷᱮᱥᱴᱚ ᱱᱚᱛᱮ ᱫᱚ ᱠᱟᱹᱴᱤᱡ ᱰᱨᱟᱢᱟ ᱧᱮᱞ ᱨᱩᱥᱤᱠᱤᱭᱟᱹ ᱠᱚ ᱢᱮᱱᱟᱜ ᱠᱚᱜᱮᱭᱟ, ᱫᱤᱥᱩᱣᱟᱹ ᱠᱚ ᱟᱨᱠᱤ᱾ ᱟᱨ ᱟᱞᱮ ᱥᱮᱫ ᱫᱚ ᱚᱱᱠᱟ ᱫᱚ ᱫᱤᱥᱩᱣᱟᱹ ᱠᱚᱫᱚ ᱵᱟᱹᱱᱩᱜ ᱠᱚᱣᱟ ᱡᱮ ᱰᱨᱟᱢᱟ ᱧᱮᱞ ᱞᱟᱹᱜᱤᱫ ᱫᱚ ᱩᱱᱟᱹᱜ ᱠᱚ ᱧᱮᱞᱟ, ᱟᱨ ᱱᱚᱛᱮ ᱠᱟᱹᱴᱤᱡ ᱵᱷᱟᱜᱮ ᱜᱮᱠᱚ ᱧᱮᱞᱟ᱾ ᱟᱨ ᱟᱞᱮ ᱥᱮᱫ ᱫᱚ ᱱᱮᱛᱟᱨ ᱫᱚ ᱚᱱᱠᱟ ᱫᱚ ᱵᱟᱠᱚ ᱦᱚᱲᱚᱜ ᱠᱟᱱᱟ ᱰᱨᱟᱢᱟ ᱧᱮᱞ ᱞᱟᱹᱜᱤᱫ ᱫᱚ᱾ ᱱᱚᱛᱮ ᱨᱮ ᱦᱚᱲ ᱧᱮᱞ ᱠᱟᱛᱮ ᱡᱟᱭᱦᱳᱠ ᱮᱱᱟᱨᱡᱤ ᱴᱟᱜ ᱵᱮᱥᱤᱭᱮᱱᱟ, ᱡᱮ ᱵᱟᱝᱟ ᱱᱚᱛᱮ ᱫᱚ ᱢᱟᱱᱮ ᱮᱛᱚ ᱪᱮᱦᱨᱟ ᱦᱚᱲ ᱠᱚ ᱧᱮᱞ ᱮᱫᱟ ᱵᱟᱝ, ᱟᱹᱰᱤ ᱪᱮᱦᱨᱟ ᱫᱩᱲᱩᱵ ᱠᱟᱛᱮ᱾ ᱟᱨ ᱱᱩᱠᱩ ᱠᱚ ᱧᱮᱞ ᱫᱟᱲᱮᱭᱟᱠᱚ ᱠᱟᱱᱟ ᱠᱷᱟᱹᱞᱤ ᱦᱚᱲ ᱟᱨ ᱦᱚᱲ᱾ ᱟᱨ ᱡᱟᱦᱟᱸ ᱛᱤᱱ ᱢᱟᱨᱟᱝ ᱥᱴᱮᱡᱽ ᱠᱚ ᱵᱮᱱᱟᱣ ᱞᱮᱫᱟ, ᱚᱱᱟ ᱯᱮᱱᱰᱮᱞ ᱠᱚ ᱵᱮᱱᱟᱣ ᱞᱮᱫᱟ, ᱯᱩᱨᱟᱹᱴᱟᱜ ᱜᱮ ᱦᱚᱲ ᱛᱮᱠᱚ ᱯᱮᱨᱮᱡ ᱪᱟᱵᱟ ᱞᱮᱱᱟ᱾ কত এগুলো দাম? এগুলো? ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱹᱞᱩ ᱛᱤᱠᱤ ᱠᱟᱱᱟ᱾ ᱟᱨ ᱱᱚᱝᱠᱟ ᱟᱹᱞᱩ ᱛᱤᱠᱤ ᱵᱤᱠᱠᱷᱟᱛᱚ ᱱᱚᱰᱮ, ᱱᱚᱣᱟ ᱞᱟᱭᱤᱱ ᱛᱮᱫᱚ ᱯᱩᱨᱟᱹ ᱟᱹᱞᱩ ᱛᱤᱠᱤ ᱜᱮ ᱠᱚ, ᱢᱟᱱᱮ ᱠᱚ ᱫᱚᱠᱟᱱ ᱟᱠᱟᱫᱟ᱾ ᱯᱩᱨᱟᱹ ᱱᱚᱣᱟ ᱞᱟᱭᱤᱱ ᱛᱮᱫᱚ ᱚᱱᱟ ᱦᱟᱱᱟ ᱦᱟᱱᱟ ᱠᱷᱚᱱᱟᱜ ᱱᱚᱣᱟ ᱢᱩᱪᱟᱹᱫ ᱠᱷᱟᱹᱞᱤ ᱟᱹᱞᱩ ᱛᱤᱠᱤ᱾ ᱚᱱᱟ ᱯᱮ ᱧᱮᱞ ᱫᱟᱲᱮᱭᱟᱜ ᱠᱟᱱᱟ, ᱚᱱᱛᱮ ᱠᱷᱚᱱᱟᱜ ᱱᱚᱛᱮ ᱯᱩᱨᱟᱹ ᱟᱹᱞᱩ ᱛᱤᱠᱤ ᱠᱚ ᱫᱚᱠᱟᱱ ᱟᱠᱟᱫᱟ᱾ ᱠᱷᱟᱹᱞᱤ ᱟᱹᱞᱩ ᱛᱤᱠᱤ ᱟᱨ ᱟᱹᱞᱩ ᱛᱤᱠᱤ, ᱢᱟᱱᱮ ᱵᱮᱨᱮᱞᱟᱜ ᱦᱚᱸ ᱧᱟᱢᱚᱜ ᱠᱟᱱᱟ, ᱛᱤᱠᱤᱭᱟᱜ ᱦᱚᱸ ᱧᱟᱢᱚᱜ ᱠᱟᱱᱟ᱾ ᱟᱨ ᱡᱟᱦᱟᱸᱭ ᱠᱚᱯᱮ ᱦᱟᱛᱟᱣ ᱫᱟᱲᱮᱭᱟᱜᱼᱟ, 100 ᱴᱟᱠᱟ ᱠᱮᱡᱤ ᱠᱚ ᱮᱢ ᱮᱫᱟ ᱛᱤᱠᱤᱭᱟᱜ ᱫᱚ, ᱟᱨ ᱡᱟᱦᱟᱸ ᱵᱮᱨᱮᱞᱟᱜ ᱫᱚ 90 ᱴᱟᱠᱟ ᱠᱮᱡᱤ᱾ ᱛᱤᱠᱤᱭᱟᱜ ᱛᱤᱱᱟᱹᱜ ᱠᱟᱛᱮ ᱟᱨ ᱵᱮᱨᱮᱞᱟᱜ ᱛᱤᱱᱟᱹᱜ ᱠᱟᱛᱮ ᱜᱚ? ᱜᱚᱝᱠᱮ? ᱟᱪᱪᱷᱟ, ᱟᱪᱪᱷᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱛᱮᱭᱟᱨ ᱥᱟᱹᱛ ᱟᱠᱟᱱᱟᱞᱮ, ᱚᱲᱟᱜ ᱞᱮ ᱪᱟᱞᱟᱜ ᱞᱟᱹᱜᱤᱫᱼᱟ᱾ ᱟᱨ ᱱᱚᱜᱼᱚᱭ ᱥᱤᱛᱩᱝ ᱠᱟᱫᱟ ᱟᱹᱰᱤ ᱪᱮᱦᱨᱟ᱾ ᱱᱤᱛᱚᱜ ᱫᱚ ᱚᱲᱟᱜ ᱪᱟᱞᱟᱜ ᱞᱟᱹᱜᱤᱫ ᱞᱮ ᱛᱮᱭᱟᱨ ᱟᱠᱟᱱᱟ᱾ ᱟᱨ ᱱᱩᱭ ᱛᱟᱞᱮ, ᱱᱩᱭ ᱫᱚ ᱫᱟᱫᱟ ᱛᱤᱧ ᱠᱟᱱᱟᱭ, ᱤᱧ ᱫᱚ ᱫᱟᱫᱟ ᱟᱹᱧᱟᱭ ᱟᱨᱠᱤ᱾ ᱟᱡ ᱵᱟᱵᱟ ᱛᱟᱹᱠᱤᱱ ᱫᱚᱠᱤᱱ ᱫᱟᱫᱩ ᱟᱹᱧᱟ, ᱟᱡ ᱵᱟᱵᱟ ᱟᱡ ᱟᱭᱳ ᱫᱚ, ᱚᱱᱟ ᱠᱷᱟᱹᱛᱤᱨ ᱱᱩᱭ ᱫᱚ ᱫᱟᱫᱟ ᱟᱹᱧᱟᱭ᱾ ᱟᱨ ᱱᱩᱠᱩ ᱚᱲᱟᱜ ᱜᱮᱞᱮ ᱦᱮᱡ ᱞᱮᱱᱟ ᱦᱤᱨᱤ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱱᱟᱹᱲᱤᱜ ᱠᱟᱱᱟ ᱠᱟᱹᱴᱤᱡ, ᱠᱮᱢᱮᱨᱟᱭ ᱠᱟᱹᱱᱟᱹᱧ ᱥᱮ ᱠᱮᱢᱮᱨᱟ ᱥᱮᱫ ᱵᱟᱭ ᱠᱚᱭᱚᱜ ᱮᱫᱟ, ᱠᱟᱹᱴᱤᱡ ᱟᱹᱱᱟᱹᱲᱤ ᱧᱚᱜᱚᱜ ᱠᱟᱱᱟ᱾ ᱟᱨ ᱤᱧ ᱫᱚ ᱪᱚᱥᱢᱟ ᱠᱚᱧ ᱦᱚᱨᱚᱜ ᱠᱟᱫᱟ ᱡᱟᱹᱱᱤᱡ ᱠᱷᱟᱱ, ᱚᱱᱟ ᱠᱷᱟᱹᱛᱤᱨ ᱠᱟᱹᱴᱤᱡ ᱵᱚᱛᱚᱨ ᱧᱚᱜ ᱜᱮ, ᱠᱮᱢᱮᱨᱟ ᱥᱮᱫ ᱠᱚᱭᱚᱜ ᱜᱮ ᱵᱟᱭ ᱠᱚᱭᱚᱜ ᱮᱫᱟ ᱜᱤᱫᱽᱨᱟᱹ ᱴᱟᱜ᱾ ᱟᱨ ᱴᱟᱴᱟᱭ ᱢᱮ, ᱴᱟᱴᱟ, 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 ᱵᱟᱭ ᱴᱟᱴᱟᱭᱮᱜᱼᱟ, ᱢᱟᱱᱮ ᱤᱧ ᱜᱮ ᱠᱚᱭᱚᱜ ᱠᱟᱫᱤᱧᱟ, ᱠᱮᱢᱮᱨᱟ ᱫᱚ ᱵᱟᱭ ᱠᱚᱭᱚᱜ ᱮᱫᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱠᱩᱞᱦᱤ ᱥᱮᱫ ᱨᱮ ᱮᱠᱫᱚᱢ ᱨᱮᱰᱤ ᱩᱛᱟᱹᱨ ᱠᱟᱛᱮ ᱩᱰᱩᱝ ᱩᱛᱟᱹᱨ ᱦᱩᱭ ᱠᱟᱱᱟ᱾ ᱟᱨ ᱡᱷᱤᱞᱟᱹᱯᱤ ᱡᱚᱢ ᱮᱫᱟ ᱱᱩᱭ ᱫᱚ, ᱡᱷᱤᱞᱟᱹᱯᱤ᱾ ᱪᱟᱞᱟᱜ ᱦᱩᱭᱩᱜ ᱞᱟᱹᱜᱤᱫ ᱫᱚ ᱩᱰᱩᱝ ᱠᱟᱱᱟᱞᱮ, ᱦᱟᱯᱮ ᱮᱱᱟᱝ ᱨᱮ ᱦᱩᱭ ᱛᱮᱭᱟᱨ ᱠᱟᱛᱮ ᱦᱩᱭ ᱛᱮᱞᱮ ᱩᱰᱩᱝ, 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 ᱩᱰᱩᱝ ᱜᱮ ᱵᱟᱞᱮ, ᱢᱟᱱᱮ ᱜᱟᱹᱰᱤ ᱨᱮ ᱫᱮᱡ ᱛᱤᱨᱮ ᱛᱚᱵᱮ ᱱᱟᱞᱮ ᱥᱮᱴᱮᱨ ᱡᱟᱹᱱᱤᱡ ᱠᱷᱟᱱ ᱚᱲᱟᱜ᱾ ᱜᱟᱹᱰᱤ ᱨᱮ ᱫᱮᱡ ᱜᱮ ᱵᱟᱞᱮ ᱫᱮᱡ ᱫᱟᱲᱮᱭᱟᱜ ᱠᱟᱱᱟ᱾ ᱟᱨ ᱱᱩᱭ ᱟᱨᱚ ᱵᱚᱞᱚᱭᱮᱱ ᱛᱟᱞᱮᱭᱟᱭ, ᱵᱮᱜᱽ ᱥᱟᱵ ᱠᱮᱫ ᱛᱟᱞᱮᱭᱟ, ᱠᱷᱟᱹᱞᱤ ᱦᱚᱨᱚᱵᱚᱨᱚᱜ ᱠᱟᱱᱟᱞᱮ ᱛᱤᱨᱮ ᱡᱮᱞᱮ ᱪᱟᱞᱟᱣ ᱫᱟᱲᱮᱭᱟᱜᱼᱟ᱾ ᱴᱟᱴᱟ ᱮᱠᱫᱚᱢ, ᱟᱞᱮ ᱫᱚ ᱟᱫᱚ ᱛᱤᱥ ᱪᱚ᱾ ᱪᱚᱞᱚ, ᱵᱟᱦᱨᱮ ᱥᱮᱫ ᱵᱚᱱ ᱪᱟᱞᱟᱣ ᱞᱮᱱ ᱜᱮ᱾ ᱟᱨ ᱱᱩᱭ ᱛᱟᱨᱟᱱᱮ, ᱡᱟᱦᱟᱸᱭ ᱜᱚᱲᱚᱢ ᱡᱟᱶᱟᱭ ᱛᱟᱞᱮ ᱟᱨᱠᱤ, ᱱᱚᱰᱮ ᱜᱮ ᱱᱩᱠᱩ ᱚᱲᱟᱜ ᱜᱮᱞᱮ ᱦᱮᱡ ᱞᱮᱱᱟ, ᱱᱩᱭ ᱜᱮ ᱛᱟᱞᱮ ᱜᱚᱲᱚᱢ ᱡᱟᱶᱟᱭ᱾ ᱟᱨᱚ ᱦᱮᱡ ᱦᱩᱭᱩᱜᱼᱟ ᱡᱟᱦᱟᱸ ᱛᱤᱥ᱾ ᱴᱷᱤᱠ ᱜᱮᱭᱟ ᱛᱚᱵᱮ ᱢᱟ᱾ ᱟᱨ ᱱᱚᱜᱼᱚᱭ ᱛᱟᱞᱮ ᱵᱟᱭᱤᱠ ᱠᱚ, ᱟᱨ ᱩᱴᱷᱟᱹᱣ ᱟᱨ ᱦᱟᱹᱱᱠᱩ ᱩᱰᱩᱝ ᱦᱤᱡᱩᱜ ᱠᱟᱱ ᱛᱟᱞᱮᱭᱟ ᱠᱚ ᱢᱤᱫᱴᱮᱱ ᱢᱤᱫᱴᱮᱱ᱾ ᱱᱚᱝᱠᱟ ᱛᱮ ᱥᱮ ᱦᱟᱱᱠᱟ ᱛᱮᱞᱮ ᱪᱟᱞᱟᱜᱼᱟ, ᱚᱱᱟ ᱜᱮᱞᱮ ᱰᱤᱥᱟᱭᱤᱰ ᱫᱚ ᱵᱟᱞᱮ ᱰᱤᱥᱟᱭᱤᱰ ᱫᱟᱲᱮᱭᱟᱜ ᱠᱟᱱᱟ ᱚᱠᱟ ᱞᱮᱠᱟ ᱛᱮᱞᱮ ᱪᱟᱞᱟᱜᱼᱟ᱾ ᱟᱨ ᱟᱹᱞᱤᱧ ᱫᱚ ᱱᱚᱜᱼᱚᱭ ᱛᱟᱹᱞᱤᱧ ᱵᱟᱭᱤᱠ, ᱟᱨ ᱦᱟᱱᱠᱤᱱ ᱛᱟᱨᱮᱱ ᱵᱟᱨ ᱦᱚᱲ, ᱢᱚᱬᱮ ᱦᱚᱲ ᱢᱮᱱᱟᱜ ᱞᱮᱭᱟ, ᱯᱮᱭᱟ ᱵᱟᱭᱤᱠ ᱛᱮᱞᱮ ᱢᱚᱬᱮ ᱦᱚᱲ ᱴᱳᱴᱟᱞ᱾ ᱦᱚᱸ, ᱛᱟᱨᱟᱱ ᱛᱟᱞᱟ ᱦᱚᱨ ᱞᱮ ᱥᱮᱴᱮᱨ ᱟᱠᱟᱱᱟ, ᱟᱨ ᱞᱮ ᱡᱤᱨᱟᱹᱜ ᱠᱟᱱᱟ᱾ ᱟᱨ ᱢᱚᱴᱟᱢᱩᱴᱤ ᱢᱟᱱᱮ ᱞᱟᱸᱜᱟ ᱟᱠᱟᱱᱟᱞᱮ, ᱧᱤᱫᱟᱹ ᱵᱮᱲᱟ ᱞᱮ ᱵᱤᱥᱟᱞ ᱞᱮ ᱤᱱᱡᱚᱭ ᱠᱟᱫᱟ᱾ ᱢᱟᱱᱮ ᱟᱞᱮ ᱫᱚ ᱱᱩᱠᱩ ᱠᱚᱫᱚ ᱵᱮᱥᱤ ᱠᱚ ᱤᱱᱡᱚᱭ ᱠᱟᱫᱟ, ᱤᱧ ᱫᱚ ᱠᱚᱢ ᱧᱚᱜ ᱠᱚ ᱤᱱᱡᱚᱭ ᱦᱚᱪᱚ ᱠᱟᱫᱟ᱾ ᱤᱧ ᱟᱨ ᱩᱱᱤ ᱫᱚᱞᱤᱧ ᱡᱟᱹᱯᱤᱫ ᱞᱮᱫᱟᱞᱤᱧ ᱞᱟᱦᱟ ᱠᱷᱚᱱᱟᱜ ᱜᱮ᱾ ᱢᱟᱱᱮ ᱡᱟᱛᱨᱟ ᱠᱚᱫᱚ ᱞᱟᱦᱟᱛᱮ ᱧᱮᱞ ᱦᱩᱭ ᱞᱮᱱᱟ ᱛᱚ, ᱚᱱᱟ ᱠᱷᱟᱹᱛᱤᱨ ᱢᱟᱱᱮ ᱱᱚᱣᱟ ᱡᱟᱛᱨᱟ ᱫᱚ ᱤᱱᱴᱟᱨᱮᱥᱴ᱾ ᱡᱟᱦᱟᱱᱟᱜ ᱞᱟᱹᱭ ᱛᱮᱱᱟᱜ ᱦᱟᱸᱜ ᱞᱟᱹᱭ ᱢᱮ, ᱟᱢ ᱪᱮᱫᱠᱟᱢ ᱵᱩᱡᱷᱟᱹᱣ ᱠᱮᱫᱟ ᱱᱚᱣᱟ ᱫᱷᱚᱵᱟᱥᱳᱞ ᱟᱛᱳ ᱨᱮ ᱡᱟᱛᱨᱟ ᱧᱮᱞ, ᱪᱮᱫᱠᱟᱢ ᱵᱩᱡᱷᱟᱹᱣ ᱠᱮᱫᱟ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ, ᱟᱨ ᱵᱮᱥᱤ ᱡᱷᱟᱹᱞ ᱵᱟᱝ ᱡᱮᱞᱮᱧ ᱠᱟᱛᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱧ ᱢᱩᱪᱟᱹᱫᱮᱫ ᱛᱟᱵᱚᱱᱟ᱾ ᱟᱨ ᱡᱟᱦᱟᱸᱭ ᱠᱚ ᱱᱚᱣᱟ ᱤᱧᱟᱹᱜ ᱵᱞᱚᱜ ᱵᱷᱤᱰᱤᱭᱳ ᱧᱮᱞ ᱠᱟᱛᱮ ᱠᱟᱹᱴᱤᱡ ᱦᱚᱸ ᱠᱩᱥᱤ ᱯᱮ ᱵᱩᱡᱷᱟᱹᱣ ᱠᱮᱫ ᱛᱟᱵᱚᱱᱟ, ᱨᱟᱹᱥᱠᱟᱹ ᱯᱮ ᱵᱩᱡᱷᱟᱹᱣ ᱠᱮᱫ ᱛᱟᱵᱚᱱᱟ, ᱩᱱᱠᱩ ᱠᱚᱫᱚ ᱥᱟᱸᱭ ᱥᱟᱸᱭ ᱞᱚᱜᱚᱱ ᱞᱚᱜᱚᱱ ᱞᱟᱭᱤᱠ ᱛᱟᱵᱚᱱ ᱯᱮ᱾ ᱟᱨ ᱥᱟᱸᱭ ᱥᱟᱸᱭ ᱤᱧ ᱞᱟᱹᱭ ᱠᱮᱫᱟ, ᱢᱟᱱᱮ ᱟᱞᱮ ᱥᱮᱫ ᱫᱚ ᱥᱟᱸᱭ ᱥᱟᱸᱭ ᱦᱚᱸᱠᱚ ᱞᱟᱹᱭ ᱜᱮᱭᱟ, ᱛᱚ ᱥᱟᱸᱭ ᱥᱟᱸᱭ ᱢᱟᱱᱮ ᱞᱚᱜᱚᱱ ᱞᱚᱜᱚᱱ, ᱚᱱᱟᱜᱮ ᱵᱟᱠᱷᱟᱱ ᱯᱮ ᱞᱟᱹᱭ ᱪᱮᱫ ᱥᱟᱸᱭ ᱥᱟᱸᱭ ᱞᱟᱹᱭ ᱠᱮᱫᱟ, ᱢᱟᱱᱮ ᱚᱱᱟᱜᱮ ᱞᱚᱜᱚᱱ ᱞᱚᱜᱚᱱ ᱞᱟᱭᱤᱠ ᱛᱟᱵᱚᱱ ᱯᱮ᱾ ᱟᱨ ᱡᱟᱦᱟᱸᱭ ᱠᱚ LSP ᱯᱟᱜᱟᱲ ᱢᱟᱱᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱜᱤᱲ ᱜᱤᱲ ᱥᱟᱵᱥᱠᱨᱟᱭᱤᱵ ᱛᱟᱵᱚᱱ ᱯᱮ᱾ ᱟᱯᱮ ᱠᱚᱯᱮ ᱥᱟᱵᱥᱠᱨᱟᱭᱤᱵ ᱞᱮᱠᱷᱟᱱ ᱜᱮ ᱞᱚᱜᱚᱱ ᱤᱧ ᱦᱚᱸ ᱚᱱᱠᱟ ᱜᱮ ᱢᱟᱱᱮ ᱮᱱᱟᱨᱡᱤ ᱦᱩᱭᱟᱹᱧᱟ ᱵᱞᱚᱜ ᱵᱮᱱᱟᱣ ᱨᱮᱭᱟᱜ, ᱟᱨ ᱱᱟᱣᱟ ᱱᱟᱣᱟ ᱵᱞᱚᱜ ᱟᱯᱮ ᱠᱚ ᱛᱟᱞᱟᱨᱤᱧ ᱟᱹᱜᱩᱭᱟ᱾ ᱟᱨ ᱱᱤᱡᱮ ᱫᱚ ᱠᱟᱹᱢᱤ ᱦᱚᱲ ᱥᱮ ᱚᱱᱠᱟ ᱨᱚᱠᱚᱢ ᱵᱞᱚᱜ ᱵᱟᱝ ᱟᱹᱜᱩ ᱫᱟᱲᱮ ᱦᱩᱭᱩᱜ ᱜᱮᱭᱟ, ᱚᱱᱟ ᱠᱷᱟᱹᱛᱤᱨ ᱟᱯᱮ ᱠᱚᱴᱷᱮᱱ ᱤᱠᱟᱹᱧ ᱠᱷᱚᱡᱚᱜ ᱠᱟᱱᱟ᱾ ᱟᱨ ᱡᱟᱦᱟᱸ ᱛᱤᱱᱟᱹᱜ ᱜᱮ ᱵᱞᱚᱜ ᱢᱟᱡᱷᱮ ᱥᱟᱡᱷᱮ ᱢᱟᱱᱮ ᱪᱟᱸᱫᱳ ᱨᱮ ᱢᱤᱫᱴᱮᱱ ᱵᱟᱨᱭᱟᱧ ᱟᱹᱜᱩᱭ ᱨᱮᱦᱚᱸ ᱢᱚᱴᱟᱢᱩᱴᱤ ᱚᱱᱟ ᱠᱚᱜᱮ ᱧᱮᱞ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱟᱨ ᱴᱷᱤᱠ ᱜᱮᱭᱟ ᱛᱚᱵᱮ ᱢᱟ, ᱵᱟᱭ ᱵᱟᱭ᱾ ᱟᱨᱚ ᱱᱮᱠᱥᱴ ᱵᱷᱟᱜᱮ ᱧᱚᱜ ᱱᱟᱣᱟ ᱧᱚᱜᱟᱜ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱵᱷᱟᱜᱮ ᱛᱮ ᱛᱟᱦᱮᱱ ᱛᱟᱵᱚᱱ ᱯᱮ᱾ ᱡᱚᱦᱟᱨ ᱜᱮ, LSP ᱯᱟᱜᱟᱲ ᱢᱟᱱᱰᱤ ᱤᱭᱩᱴᱩᱵᱽ ᱪᱮᱱᱮᱞ ᱯᱟᱦᱴᱟ ᱠᱷᱚᱱ᱾